ᱚᱠᱚᱭ ᱠᱟᱨᱚᱱ ᱫᱟ? ᱟᱹᱵᱤᱱ ᱡᱟ ᱛᱟᱦᱮᱸ ᱠᱟᱱ ᱟᱨᱚ ᱢᱚᱡᱽ ᱞᱮᱱ ᱟᱨᱚ ᱚᱱᱟ ᱟᱹᱰᱤ ᱢᱚᱡᱽ ᱦᱩᱭ ᱠᱚᱜᱼᱟ᱾ ᱪᱮᱫᱟᱜ ᱡᱮ ᱚᱱᱟ ᱡᱚᱲᱤ ᱯᱮ ᱵᱟᱲᱟᱭ ᱜᱮᱭᱟ ᱟᱯᱮ ᱫᱚ, ᱥᱚᱢᱟ ᱫᱤᱫᱤ ᱟᱨ ᱯᱨᱮᱢ ᱫᱟ ᱡᱚᱲᱤ ᱟᱹᱰᱤ ᱯᱷᱮᱢᱟᱥ ᱜᱮᱭᱟ, ᱟᱹᱰᱤ ᱯᱷᱮᱢᱟᱥ ᱜᱮᱭᱟ᱾ ᱪᱮᱫ ᱞᱮᱠᱟ ᱥᱚᱢᱯᱚᱨᱠ ᱯᱮ ᱢᱤᱥ ᱥᱚᱨᱢᱟ ᱫᱤ ᱫᱩᱞᱟᱹᱲ ᱨᱮ ᱵᱟᱛᱨᱟᱣ ᱞᱮᱫᱟ ᱥᱮ ᱵᱟᱛᱨᱟᱣ ᱞᱮᱫᱟ? ᱵᱟᱛᱨᱟᱣ ᱞᱮᱫ ᱜᱮ ᱫᱩᱞᱟᱹᱲ ᱨᱮ? ᱪᱮᱫ ᱞᱮᱠᱟ ᱵᱩᱡᱷᱟᱹᱜ? ᱟᱹᱰᱤ ᱢᱚᱡᱽ, ᱟᱹᱰᱤ ᱛᱟᱜᱽᱲᱟ ᱜᱮᱛᱚ? ᱟᱹᱰᱤ ᱛᱟᱜᱽᱲᱟ ᱜᱮ᱾ ᱟᱨ ᱥᱮᱨᱮᱧ ᱠᱚ ᱪᱮᱫ ᱞᱮᱠᱟ ᱛᱟᱦᱮᱸ ᱠᱟᱱᱟ? ᱛᱤᱱᱟᱹᱜ ᱥᱮᱨᱮᱧ ᱛᱟᱦᱮᱸ ᱠᱟᱱᱟ? ᱥᱮᱨᱮᱧ ᱠᱚ ᱟᱹᱰᱤ ᱢᱚᱡᱽ ᱢᱚᱡᱽ ᱢᱮᱱᱟᱜᱼᱟ᱾ ᱟᱹᱰᱤ ᱵᱷᱟᱹᱜᱤ᱾ ᱦᱮᱸ, ᱟᱹᱰᱤ ᱢᱚᱡᱽ᱾ ᱦᱮᱸ, ᱚᱱᱠᱟ ᱵᱚᱱ ᱧᱮᱞᱮᱫ ᱠᱚᱣᱟ᱾ ᱤᱧ ᱦᱚᱸᱧ ᱧᱮᱞ ᱠᱮᱫᱟ, ᱟᱹᱰᱤ ᱢᱚᱡᱽ᱾ ᱦᱟᱲᱟᱢᱵᱟ ᱵᱩᱰᱷᱤ ᱠᱚ ᱟᱹᱜᱩ ᱛᱚᱨᱟ ᱞᱮ ᱥᱮ ᱵᱟᱝ ᱟᱹᱜᱩ ᱛᱚᱨᱟ ᱟᱠᱟᱫᱮᱭᱟ? ᱟᱨᱦᱚᱸ ᱵᱚᱱ ᱧᱮᱞ ᱮᱫᱟ, ᱟᱨᱦᱚᱸ ᱵᱚᱱ ᱧᱮᱞ ᱮᱫᱟ, ᱦᱤᱡᱩᱜ ᱠᱟᱱᱟ ᱠᱚ ᱦᱚᱲ᱾ ᱤᱧ ᱫᱚ ᱯᱩᱨᱟᱹ ᱫᱚ ᱵᱟᱹᱧ ᱧᱮᱞ ᱢᱩᱪᱟᱹᱫ ᱠᱟᱫᱟ, ᱛᱚ ᱤᱧ ᱫᱚ ᱚᱱᱮ ᱚᱱᱠᱟ ᱞᱟᱦᱟ ᱨᱮᱜᱮ ᱤᱧᱟᱹᱜ ᱵᱞᱚᱜ ᱨᱮᱧ ᱞᱟᱹᱭ ᱠᱟᱜ ᱜᱮᱭᱟ᱾ ᱪᱮᱫ ᱞᱮᱠᱟ ᱵᱩᱡᱷᱟᱹᱣ ᱮᱱᱟ? ᱦᱮᱸ, ᱢᱚᱡᱽ ᱜᱮ᱾ ᱪᱮᱫ ᱥᱤᱱ ᱮᱢ ᱠᱩᱥᱤᱭᱟᱫᱟ ᱱᱚᱣᱟ ᱨᱮ? ᱦᱮᱸ? ᱡᱩᱨᱤ ᱯᱟᱹᱨᱤ ᱣᱟᱞᱟ ᱥᱤᱱ᱾ ᱨᱟᱜ ᱦᱚᱸ ᱛᱟᱦᱮᱸ ᱠᱟᱱᱟ, ᱞᱟᱸᱫᱟ ᱦᱚᱸ ᱛᱟᱦᱮᱸ ᱠᱟᱱᱟ, ᱡᱚᱛᱚ ᱜᱮ ᱛᱟᱦᱮᱸ ᱠᱟᱱᱟ᱾ ᱚᱠᱚᱭ ᱠᱚ ᱨᱟᱜ ᱞᱮᱫᱟ, ᱚᱠᱚᱭ ᱠᱚ ᱞᱟᱸᱫᱟ ᱠᱮᱫᱟ? ᱱᱚᱣᱟ ᱨᱮ ᱚᱠᱚᱭ ᱞᱮᱡᱮᱱᱰ ᱠᱚᱢᱮᱰᱤᱭᱟᱱ ᱚᱠᱚᱭ ᱟᱵᱚ ᱛᱟᱞᱟᱨᱮ ᱵᱟᱹᱜᱤᱭᱟᱜ ᱵᱚᱱᱟᱭ, ᱩᱱᱤ ᱞᱮᱠᱟ ᱟᱢ ᱮᱠᱴᱤᱝ ᱠᱮᱫᱟ᱾ ᱟᱨ ᱚᱱᱟ ᱢᱟ ᱠᱤᱪᱷᱩ ᱱᱚᱰᱮ ᱵᱟᱝ ᱧᱮᱞᱚᱜ ᱠᱟᱱᱟ, ᱚᱱᱟ ᱵᱟᱹᱪᱩᱜ ᱱᱤᱛᱚᱜ ᱛᱟᱦᱮᱱ ᱠᱷᱟᱱ ᱟᱹᱰᱤ ᱵᱷᱟᱜᱮ ᱦᱩᱭ ᱠᱚᱜᱼᱟ᱾ ᱛᱮᱦᱮᱧ ᱫᱚ ᱨᱤᱞᱤᱡᱚᱜ ᱠᱟᱱᱟ, ᱚᱱᱟ ᱜᱩᱪᱩ ᱞᱟᱜᱟᱣ ᱠᱟᱛᱮ ᱢᱮᱱ ᱞᱮᱠᱷᱟᱱ ᱵᱷᱟᱜᱮ ᱦᱩᱭ ᱠᱚᱜᱼᱟ᱾ ᱟᱪᱪᱷᱟ, ᱴᱷᱤᱠ ᱜᱮᱭᱟ, ᱱᱮᱠᱥᱴ ᱴᱟᱭᱤᱢ᱾ ᱟᱨ ᱟᱹᱰᱤ ᱞᱮᱠᱟᱧ ᱫᱤᱥᱟᱹᱭᱮ ᱠᱟᱱᱟ ᱩᱱᱤ ᱢᱟᱨᱟᱱᱰᱤ ᱦᱚᱸ᱾ ᱟᱨ ᱥᱤᱱᱮᱢᱟ ᱢᱮᱱᱟᱜ ᱠᱟᱱ ᱛᱟᱭᱟ᱾ ᱟᱨ ᱟᱯᱮ ᱠᱚ ᱛᱷᱨᱩ ᱛᱮ ᱡᱮᱢᱚᱱ ᱦᱚᱲ ᱠᱚ ᱵᱟᱰᱟᱭ ᱡᱮ ᱡᱚᱛᱚ ᱦᱚᱲ ᱠᱚ ᱧᱮᱞ ᱛᱟᱵᱚᱱ᱾ ᱟᱨ ᱱᱚᱝᱠᱟ